ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱥᱟᱱᱟᱢ ᱦᱚᱲ ᱢᱚᱡᱽ ᱨᱮᱜᱮ ᱯᱮ ᱛᱟᱦᱮᱸ ᱠᱚᱜᱼᱟ ᱯᱮ, ᱟᱨ ᱤᱧ ᱦᱚᱸ ᱯᱩᱨᱟᱹ ᱢᱚᱡᱽ ᱨᱮᱜᱮ ᱢᱮᱱᱟᱜ ᱟᱠᱟᱫᱤᱧᱟ᱾ ᱦᱩᱭᱩᱜ ᱠᱟᱱᱟ ᱥᱨᱚᱢᱤᱠᱚ ᱫᱤᱵᱚᱥ ᱠᱟᱱᱟ, ᱛᱚ ᱛᱮᱦᱮᱧ ᱫᱚ ᱪᱷᱩᱴᱤ ᱜᱮᱭᱟ, ᱚᱱᱟ ᱠᱷᱟᱹᱛᱤᱨ ᱛᱮ ᱚᱲᱟᱜ ᱨᱮ ᱡᱚᱢ ᱧᱩ ᱵᱟᱲᱟ ᱠᱟᱛᱮ ᱨᱮᱥᱴ ᱤᱫᱤ ᱦᱩᱭᱩᱜᱼᱟ ᱛᱮᱦᱮᱧ ᱫᱚ᱾ ᱟᱨ ᱢᱤᱫᱴᱟᱝ ᱥᱟᱹᱨᱤ ᱥᱚᱛᱚ ᱠᱟᱛᱷᱟ, ᱱᱚᱝᱠᱟ ᱠᱚᱱᱴᱤᱱᱤᱭᱩ ᱫᱤᱱ ᱜᱮᱢ ᱠᱟᱹᱢᱤᱭᱟ, ᱫᱤᱱ ᱜᱮᱢ ᱠᱟᱹᱢᱤᱭᱟ, ᱫᱤᱱ ᱜᱮᱢ ᱠᱟᱹᱢᱤᱭᱟ, ᱫᱤᱱ ᱜᱮᱢ ᱠᱟᱹᱢᱤᱭᱟ, ᱡᱩᱫᱤ ᱴᱟᱴᱠᱟ ᱜᱮ ᱢᱤᱫᱴᱟᱝ ᱪᱷᱩᱴᱤ ᱯᱟᱲᱟᱣ ᱜᱚᱫᱚᱜᱼᱟ, ᱮᱱᱠᱷᱟᱱ ᱟᱹᱰᱤ ᱠᱷᱩᱥᱤ ᱵᱩᱡᱷᱟᱹᱣ ᱜᱚᱫᱚᱜᱼᱟ, ᱦᱮᱸ ᱪᱮ? ᱦᱮᱸ, ᱢᱤᱫᱴᱟᱝ ᱚᱱᱟ 24 ᱜᱷᱚᱱᱴᱟ ᱪᱷᱩᱴᱤ ᱜᱮ 365 ᱫᱤᱱ ᱨᱮᱱᱟᱜ ᱪᱷᱩᱴᱤ ᱞᱮᱠᱟᱢ ᱟᱹᱭᱠᱟᱹᱣ ᱜᱚᱫᱟ᱾ ᱚᱱᱟ ᱫᱚ ᱠᱮᱵᱚᱞ ᱩᱱᱠᱩ ᱥᱨᱚᱢᱤᱠ ᱠᱚ ᱞᱟᱹᱜᱤᱫ ᱛᱮ᱾ ᱩᱱᱤ ᱛᱩᱭᱩ ᱫᱚ ᱨᱚᱱᱤᱝ ᱟᱠᱟᱫᱼᱟᱭ, ᱨᱚᱱᱤᱝ ᱟᱠᱟᱫᱼᱟᱭ, ᱨᱚᱱᱤᱝ ᱟᱠᱟᱫᱼᱟᱭ, ᱦᱟᱱᱮ ᱠᱩᱢᱵᱽᱲᱟᱹᱦᱩᱲᱤ ᱰᱩᱝᱨᱤ ᱚᱱᱛᱮ ᱪᱟᱞᱟᱣᱮᱱᱟᱭ, ᱚᱸᱰᱮ ᱟᱨᱦᱚᱸ ᱩᱱᱤ ᱟᱡ ᱫᱟᱫᱟᱭ ᱠᱷᱟᱵᱚᱲ ᱠᱟᱫᱮᱭᱟ, ᱚᱸᱰᱮ ᱠᱷᱚᱱ ᱛᱮ ᱨᱚᱱᱤᱝ ᱟᱠᱟᱫ, ᱟᱨᱦᱚᱸ ᱫᱟᱹᱲ ᱟᱠᱟᱫᱼᱟ, ᱟᱨᱦᱚᱸ ᱚᱱᱠᱟᱜᱮ ᱨᱚᱱᱤᱝ ᱨᱚᱱᱤᱝ ᱛᱮ, ᱨᱚᱱᱤᱝ ᱨᱚᱱᱤᱝ ᱛᱮ ᱩᱱᱤ ᱫᱚ ᱟᱠᱚᱨᱮᱱ ᱡᱟᱦᱟᱸ ᱡᱮᱛᱠᱤ ᱯᱮᱲᱟ ᱢᱮᱱᱟᱜ ᱠᱚᱣᱟ, ᱡᱮᱛᱮ ᱠᱚ ᱠᱷᱟᱵᱚᱲ ᱯᱩᱨᱟᱹᱣ ᱟᱠᱟᱫᱟ ᱟᱨ ᱡᱮᱛᱮ ᱦᱚᱲ ᱨᱚᱱᱤᱝ ᱯᱩᱨᱟᱹᱣ ᱟᱠᱟᱫᱼᱟᱭ᱾ ᱚᱱᱮ ᱚᱱᱟ ᱵᱷᱤᱰᱤᱭᱳ ᱱᱟᱦᱟᱜ ᱟᱹᱜᱩ ᱠᱟᱛᱮ ᱛᱟᱵᱚᱱᱤᱧ ᱦᱤᱡᱩᱜᱼᱟ ᱱᱮᱠᱥᱴ ᱵᱷᱤᱰᱤᱭᱳ ᱨᱮᱫᱚ᱾ ᱥᱮ ᱢᱚᱱᱮ ᱨᱮ, ᱥᱮ ᱩᱭᱦᱟᱹᱨ ᱨᱮ, ᱥᱮ ᱪᱤᱱᱛᱟᱹ ᱨᱮ, ᱥᱮ ᱦᱚᱲᱢᱚ ᱨᱮ ᱪᱮᱫ ᱨᱤᱧ ᱯᱚᱨᱤᱵᱚᱨᱛᱚᱱᱚᱜᱼᱟ, ᱱᱚᱝᱠᱟᱱ ᱩᱭᱦᱟᱹᱨ ᱟᱹᱰᱤ ᱜᱟᱱ ᱦᱤᱡᱩᱜᱼᱟ ᱤᱧᱟᱹᱜ ᱢᱚᱱᱮ ᱵᱷᱤᱛᱨᱤ ᱨᱮ᱾ ᱛᱚ ᱚᱸᱰᱮ ᱠᱷᱚᱡᱟᱜ ᱟᱫᱚ ᱤᱭᱩᱴᱩᱵᱽ ᱤᱧ ᱵᱚᱞᱚ ᱜᱚᱫᱚᱜᱼᱟ, ᱚᱸᱰᱮ ᱵᱷᱤᱰᱤᱭᱳᱧ ᱧᱮᱞᱟ, ᱧᱮᱞᱟᱹᱧ, ᱥᱠᱨᱚᱞ ᱤᱫᱤᱭᱟᱹᱧ, ᱥᱠᱨᱚᱞ ᱤᱫᱤᱭᱟᱹᱧ, ᱧᱮᱞ ᱤᱫᱤᱭᱟᱹᱧ, ᱧᱮᱞ ᱤᱫᱤᱭᱟᱹᱧ, ᱥᱠᱨᱚᱞ ᱤᱫᱤᱭᱟᱹᱧ, ᱥᱠᱨᱚᱞ ᱤᱫᱤᱭᱟᱹᱧ, ᱧᱮᱞ ᱤᱫᱤᱭᱟᱹᱧ, ᱧᱮᱞ ᱤᱫᱤᱭᱟᱹᱧ᱾ ᱚᱸᱰᱮ ᱦᱚᱸ ᱢᱚᱱᱮ ᱵᱮᱥ ᱵᱟᱭ ᱵᱩᱡᱷᱟᱹᱜ, ᱴᱟᱴᱠᱟ ᱜᱮ ᱟᱨᱦᱚᱸᱧ ᱵᱮᱠ ᱨᱩᱣᱟᱹᱲ ᱜᱚᱫᱚᱜᱼᱟ᱾ ᱯᱩᱨᱟᱹ ᱥᱟᱭᱞᱮᱱᱴ ᱤᱧ ᱛᱟᱦᱮᱸ ᱠᱚᱜᱼᱟ, ᱥᱟᱭᱞᱮᱱᱴ ᱤᱧ ᱛᱟᱦᱮᱸ ᱠᱚᱜᱼᱟ᱾ ᱠᱤᱪᱷᱩ ᱥᱚᱢᱚᱭ ᱯᱚᱨᱮ ᱠᱷᱟᱱ ᱜᱮ ᱟᱫᱚ ᱢᱚᱱᱮ ᱵᱷᱤᱛᱨᱤ ᱨᱮ ᱦᱮᱡ ᱜᱚᱫ ᱟᱹᱧᱟ, ᱟᱪᱪᱷᱟ, ᱟᱵᱚ ᱡᱩᱫᱤ ᱢᱚᱱᱮ ᱠᱚᱱᱴᱨᱳᱞ ᱵᱚᱱ ᱫᱚᱦᱚᱭᱟ, ᱮᱱᱠᱷᱟᱱ ᱢᱟ ᱥᱟᱱᱟᱢᱟᱜ ᱚᱥᱩᱵᱤᱫᱷᱟ ᱥᱩᱵᱤᱫᱷᱟ ᱜᱚᱫᱚᱜᱼᱟ᱾ ᱟᱨᱤᱧ ᱫᱤᱥᱟᱹ ᱠᱮᱜᱼᱟ, ᱟᱫᱚ ᱢᱚᱱᱮ ᱫᱚ ᱪᱮᱫ ᱞᱮᱠᱟᱛᱮ ᱠᱚᱱᱴᱨᱳᱞ ᱫᱚᱦᱚ ᱦᱩᱭᱩᱜᱼᱟ? ᱚᱦᱚ, ᱡᱩᱫᱤ ᱟᱵᱚᱣᱟᱜ ᱢᱚᱱᱮ ᱵᱷᱤᱛᱨᱤ ᱨᱮ ᱡᱟᱦᱟᱸ ᱡᱮᱛᱠᱤ ᱢᱟᱱᱮ ᱠᱷᱟᱨᱟᱯ ᱠᱷᱟᱨᱟᱯᱟᱜ ᱩᱭᱦᱟᱹᱨ ᱵᱟᱝ ᱠᱟᱛᱮ ᱵᱮᱥᱟᱜ ᱡᱩᱫᱤ ᱵᱚᱱ ᱩᱭᱦᱟᱹᱨᱟ, ᱮᱱᱠᱷᱟᱱ ᱫᱚ ᱱᱤᱦᱟᱹᱛᱤ ᱥᱟᱱᱛᱤ ᱛᱟᱦᱮᱱᱟ ᱢᱚᱱᱮ᱾ ᱛᱚ ᱩᱱ ᱡᱚᱠᱷᱟᱜ ᱜᱮ ᱟᱨᱦᱚᱸ ᱱᱚᱝᱠᱟ ᱦᱚᱸᱧ ᱵᱷᱟᱹᱵᱤ ᱜᱚᱫ ᱠᱮᱭᱟ, ᱡᱩᱫᱤ ᱛᱤᱱ ᱡᱚᱠᱷᱟᱜ ᱢᱚᱱᱮ ᱯᱩᱨᱟᱹ ᱥᱟᱱᱛᱤ ᱛᱟᱦᱮᱸ ᱠᱚᱜᱼᱟ ᱥᱮ, ᱩᱱ ᱡᱚᱠᱷᱟᱜ ᱡᱟᱦᱟᱱᱟᱜ ᱜᱮᱢ ᱠᱟᱹᱢᱤᱭᱟ, ᱚᱱᱟ ᱥᱚᱠᱥᱮᱥᱚᱜ ᱜᱮᱭᱟ ᱚᱱᱟ ᱠᱟᱹᱢᱤ᱾ ᱵᱟᱹᱧ ᱞᱟᱹᱭᱮᱜᱼᱟ, ᱛᱟᱲᱟᱢ ᱟᱠᱟᱫ ᱞᱤᱧ ᱵᱟᱭ ᱥᱟᱹᱨᱫᱤ ᱥᱤᱛᱩᱝ ᱨᱮ, ᱱᱩᱜᱼᱩ ᱱᱩᱭ ᱠᱩᱲᱤ ᱜᱤᱫᱽᱨᱟᱹ ᱜᱮ ᱚᱨ ᱟᱹᱜᱩ ᱠᱟᱹᱫᱤᱧᱟᱭ ᱤᱧ ᱢᱟ᱾ ᱦᱮᱸ ᱥᱮ? ᱫᱮᱞᱟ ᱵᱚ ᱛᱚᱵᱮ ᱜᱟᱛᱮ ᱠᱚ, ᱵᱟᱹᱠᱤ ᱵᱷᱤᱰᱤᱭᱳ ᱵᱚᱱ ᱧᱮᱞ ᱠᱟᱜᱼᱟ᱾ ᱯᱩᱨᱟᱹᱣ ᱠᱮᱜᱼᱟᱢ ᱛᱚ? ᱟᱫᱚᱢ ᱦᱚᱨᱚᱜ ᱩᱛᱟᱹᱨ ᱠᱮᱜᱼᱟ? ᱦᱚᱨᱚᱜ ᱩᱛᱟᱹᱨ ᱠᱮᱜᱼᱟᱹᱧ᱾ ᱟᱹᱰᱤ ᱱᱟᱯᱟᱭ ᱧᱮᱞᱚᱜ ᱠᱟᱱᱟ᱾ ᱦᱳᱭ, ᱥᱚᱛᱚ᱾ ᱵᱞᱚᱜ ᱵᱟᱱᱟᱣᱪᱷᱤ᱾ ᱱᱚᱜᱼᱚᱭ ᱤᱧᱟᱹᱜ ᱯᱚᱠᱮᱴ᱾ ᱟᱪᱪᱷᱟ᱾ ᱱᱚᱜᱼᱚᱭ ᱱᱚᱰᱮ ᱯᱩᱭᱥᱟᱹ ᱫᱚ ᱵᱟᱹᱪᱩᱜ ᱟᱹᱱᱤᱡ, ᱠᱷᱟᱹᱞᱤ ᱠᱷᱟᱹᱞᱤ ᱯᱚᱠᱮᱴ᱾ ᱟᱨ ᱱᱚᱣᱟ ᱠᱟᱞᱟᱨ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱱᱚᱜᱼᱚᱭ ᱱᱚᱣᱟ ᱫᱚ ᱵᱮᱱᱟᱣ ᱵᱩᱛᱟᱹᱢ ᱚᱲᱟᱜ᱾ ᱵᱮᱱᱟᱣ ᱠᱮᱫ ᱟᱹᱰᱤ ᱠᱚᱥᱴᱚ ᱛᱮ ᱡᱚᱭᱮᱱᱴ ᱠᱟᱜ ᱟᱹᱧ᱾ 1 ᱤᱧᱪᱤ ᱨᱮᱱᱟᱜ ᱛᱟᱦᱮᱸ ᱠᱟᱱᱟ, ᱠᱤᱱᱛᱩ 1.25 ᱟᱵᱚ ᱵᱚᱱ ᱞᱟᱜᱟᱣᱮᱫ ᱛᱟᱦᱮᱸ ᱥᱮ? ᱦᱳᱭ᱾ ᱠᱤᱱᱛᱩ ᱵᱟᱝ ᱛᱟᱦᱮᱸ ᱠᱟᱱᱟ᱾ ᱚᱱᱟ ᱛᱤᱱᱟᱹᱜ ᱢᱟᱱᱮ ᱜᱮᱫ ᱠᱮᱜ ᱟᱹᱧ, ᱢᱟᱯᱚ ᱠᱮᱜ ᱟᱹᱧ, ᱛᱟᱨᱯᱚᱨᱮ ᱡᱚᱭᱮᱱᱴ ᱠᱮᱜ ᱟᱹᱧ, ᱛᱮ ᱱᱚᱜᱼᱚᱭ ᱢᱚᱡᱽ ᱜᱤᱧ ᱵᱩᱡᱷᱟᱹᱣᱮᱫᱼᱟ, ᱵᱮᱱᱟᱣ ᱠᱮᱫ ᱥᱟᱭᱮᱫ᱾ ᱫᱮᱭᱟ ᱠᱟᱹᱴᱤᱡ ᱫᱮᱠᱷᱟ ᱛᱟᱢ᱾ ᱟᱪᱪᱷᱟ᱾ ᱱᱚᱣᱟ ᱫᱚ ᱯᱮᱴᱩ, ᱯᱮᱴᱩ ᱜᱮᱭᱟᱭ ᱩᱱᱤ ᱦᱚᱲ ᱫᱚ, ᱡᱟᱦᱟᱸᱭ ᱚᱝᱠᱚᱞ ᱦᱩᱭᱩᱜᱼᱟᱭ, ᱯᱮᱴᱩ ᱜᱮ᱾ ᱟᱡᱟᱜ ᱞᱟᱡ ᱫᱚ ᱟᱹᱰᱤ ᱢᱚᱴᱟ ᱜᱮᱭᱟ, ᱚᱱᱟ ᱠᱷᱟᱹᱛᱤᱨ ᱛᱮ ᱱᱚᱣᱟ ᱫᱚ ᱥᱟᱨ ᱮ ᱜᱮᱫ ᱟᱠᱟᱫᱼᱟ ᱟᱨ ᱤᱧ ᱥᱤᱞᱟᱹᱭ ᱟᱠᱟᱫᱼᱟ᱾ 100 ᱴᱟᱠᱟ ᱱᱟᱜ ᱠᱚ ᱤᱢᱟᱹᱧᱟ᱾ ᱚ ᱦᱚᱸ᱾ ᱦᱮᱸ, ᱦᱮᱸ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚ ᱠᱮᱜᱼᱟ᱾ ᱜᱟᱛᱮ ᱠᱚ ᱥᱟᱱᱟᱢ ᱠᱚᱜᱮ ᱡᱚᱦᱟᱨ᱾ ᱚ ᱦᱚᱸ᱾ ᱱᱚᱣᱟ ᱫᱚ ᱠᱚᱞᱚᱢ ᱫᱟᱜ ᱮᱢ ᱞᱟᱜᱟᱣᱮᱜᱼᱟ? Yes, yes. ᱟᱪᱪᱷᱟ᱾ ᱦᱮᱸ? ᱦᱮᱸ? ᱱᱤᱨᱚᱧᱡᱚᱱ ᱵᱷᱟᱭ, ᱠᱚᱭᱤᱧ ᱯᱩᱭᱥᱟᱹ, ᱟᱸᱡᱚᱢᱮᱫᱼᱟ ᱪᱟᱣᱢᱤᱱᱤᱧ ᱠᱤᱨᱤᱧ ᱟᱢᱟ, ᱪᱟᱣᱢᱤᱱ ᱠᱚᱫᱚᱧ ᱵᱟᱝᱟᱜᱼᱟ᱾ ᱟᱪᱪᱷᱟ᱾ ᱟᱨ ᱞᱤᱝᱠ ᱱᱟᱜ ᱤᱧ ᱵᱷᱮᱡᱟ ᱧᱚᱜ ᱟᱭᱟ᱾ ᱵᱷᱮᱡᱟᱭᱟ ᱟᱢᱟᱜ ᱵᱟᱝ? ᱫᱚᱛᱚ ᱵᱮᱱᱟᱣ ᱨᱮᱧ ᱵᱷᱤᱰᱤᱭᱳᱧ ᱵᱮᱱᱟᱣᱮᱫᱼᱟ᱾ ᱠᱤᱱᱛᱩ ᱚᱱᱟ ᱪᱟᱣᱢᱤᱱ ᱯᱷᱟᱣᱢᱤᱱ ᱠᱚᱫᱚ ᱟᱞᱚᱢ ᱤᱢᱟᱹᱧᱟ᱾ ᱜᱚᱴᱟ ᱛᱚᱵᱮᱢ ᱦᱩᱭ ᱪᱟᱵᱟ ᱟᱠᱟᱜᱼᱟ? ᱯᱩᱨᱟᱹᱧ ᱦᱩᱭ ᱟᱠᱟᱜᱼᱟ, ᱱᱚᱣᱟ ᱠᱚᱞᱚᱨ ᱤᱧ ᱞᱟᱜᱟᱣ ᱠᱮᱫ ᱠᱷᱟᱱ ᱜᱮ ᱦᱩᱭᱮᱱᱟ, ᱛᱟᱨᱯᱚᱨᱮ ᱞᱟᱛᱟᱨ᱾ ᱮᱠᱷᱮᱱ ᱫᱟᱠᱟᱧ ᱡᱚᱢ ᱟᱠᱟᱜᱼᱟ, ᱟᱹᱰᱤ ᱠᱚᱥᱴᱚ ᱛᱤᱧ ᱡᱚᱢ ᱠᱮᱜᱼᱟ, ᱵᱟᱲᱟᱭᱟᱢ ᱥᱮ? ᱱᱚᱣᱟ ᱫᱟᱠᱟᱧ ᱡᱚᱢᱮᱜᱼᱟ ᱟᱨ ᱱᱚᱰᱮ ᱜᱮᱛᱤᱧ ᱟᱠᱚᱴᱚᱜ ᱠᱟᱱᱟ, ᱵᱷᱤᱛᱨᱤᱧ ᱩᱫᱟ ᱥᱮ ᱵᱟᱹᱧ ᱩᱫᱟᱧ ᱵᱷᱟᱹᱵᱤᱭᱮᱜᱼᱟ᱾ ᱟᱫᱚ ᱠᱚᱲᱦᱮᱧ ᱡᱚᱢ ᱠᱮᱜᱼᱟ, ᱟᱫᱚ ᱯᱚᱨᱤᱢᱟᱱ ᱢᱟ ᱪᱮᱫ ᱦᱚᱸ ᱵᱟᱹᱪᱩᱜ ᱟᱹᱱᱤᱡ᱾ ᱵᱩᱞᱩᱝ ᱥᱟᱞᱟᱜ ᱵᱟᱝ, ᱟᱨ ᱚᱱᱟ ᱦᱚᱸ ᱵᱟᱥᱠᱮ ᱫᱟᱠᱟ ᱠᱷᱟᱱ ᱫᱚ ᱵᱮᱥ ᱵᱩᱡᱷᱟᱹᱜᱼᱟ, ᱞᱚᱞᱚ ᱫᱟᱠᱟ ᱫᱚ᱾ ᱟᱹᱰᱤ ᱠᱚᱥᱴᱚᱣᱟ᱾ ᱟᱨ ᱯᱷᱳᱱᱟᱹᱧ ᱢᱮᱱᱛᱮ ᱵᱟᱝ ᱫᱚ ᱦᱟᱛᱚᱢᱤᱧ ᱢᱮᱛᱟᱦᱟᱭᱟ, "ᱮ ᱦᱟᱛᱚᱢ, ᱪᱮᱫ ᱩᱛᱩ ᱠᱚ ᱟᱹᱜᱩ ᱛᱚᱨᱟ ᱟᱹᱧ ᱢᱮ᱾ ᱟᱞᱮ ᱚᱲᱟᱜ ᱠᱟᱹᱴᱤᱡ ᱵᱚᱞᱚ ᱧᱚᱜᱚᱜ ᱢᱮ, ᱯᱚᱨᱤᱵᱟᱨ ᱠᱚ ᱪᱮᱫ ᱠᱚᱠᱚ ᱠᱤᱨᱤᱧ ᱠᱟᱛᱮ ᱠᱚ ᱫᱚᱦᱚ ᱠᱟᱜ ᱟᱹᱜᱩ ᱛᱚᱨᱟᱭ ᱢᱮ, ᱟᱨ ᱤᱥᱤᱱ ᱴᱷᱤᱠᱟᱜ ᱩᱛᱩ ᱠᱚ ᱟᱹᱜᱩ ᱛᱚᱨᱟᱭ ᱢᱮ᱾" ᱟᱪᱪᱷᱟ, ᱦᱳᱭ ᱛᱚᱵᱮ ᱢᱟ ᱯᱩᱨᱟᱹᱣ ᱞᱮᱢ ᱦᱳᱭ ᱥᱮ᱾ ᱦᱳᱭ, ᱦᱳᱭ, ᱫᱚᱦᱲᱟ ᱱᱟᱦᱟᱜ ᱞᱟᱝ ᱫᱮᱠᱷᱟᱣ ᱧᱚᱜᱟ᱾ ᱦᱳᱭ, ᱦᱳᱭ, ᱢᱟ᱾ ᱦᱳᱭ, ᱦᱳᱭ᱾ ᱟᱭᱩ, ᱟᱹᱰᱤ ᱪᱚᱨᱚᱠ ᱫᱚ᱾ ᱛᱤᱱᱟᱹᱜ ᱮᱢ ᱟᱠᱟᱜᱼᱟ? ᱠᱚᱴᱚᱱ ᱠᱟᱱᱟ? ᱟᱨ ᱱᱩᱭ ᱫᱚ ᱛᱟᱵᱚᱱ ᱟᱰᱵᱷᱟᱨᱴᱟᱭᱤᱡᱽᱢᱮᱱᱴ ᱮ ᱦᱟᱛᱚᱢ ᱠᱟᱱᱟ, ᱱᱩᱭ ᱱᱤᱡ ᱥᱟᱞ ᱜᱮ ᱱᱩᱭ ᱫᱚᱭ ᱟᱹᱜᱩ ᱟᱠᱟᱜᱼᱟ᱾ ᱟᱲᱟᱜ ᱜᱤᱭᱟᱹᱧ᱾ ᱩᱠᱩ ᱵᱟᱝᱟ, ᱠᱟᱱᱟ᱾ ᱤᱧ ᱟᱢ